ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮᱫᱚ ᱩᱱᱤ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱡᱟᱦᱟᱸ ᱯᱩᱛᱞᱟᱹ, ᱡᱟᱦᱟᱸ ᱫᱚ ᱢᱩᱨᱛᱤ ᱥᱟᱵ ᱠᱟᱛᱮ ᱢᱩᱨᱛᱤ ᱧᱩᱛᱩᱢ ᱛᱮ ᱡᱟᱦᱟᱸ ᱮᱜᱮᱨ ᱦᱩᱭ ᱠᱟᱱ, ᱚᱱᱟ ᱜᱮ ᱟᱜᱮ ᱵᱚᱱ ᱧᱮᱞ ᱠᱟᱜ ᱞᱮᱜᱮ᱾ আমার নাই। আমার মাথা ব্যথা করে, তোমাকে দিলাম। লাগাবে। এর নামটা কি রে? এর নাম আজ আমি সেন্টু দিলাম। সেন্টু। এই, তোমার দিলটা ছেন্দা আছে মনে হয়। আওয়াজ হচ্ছে কেন এত? লোকে শুনবি রে বাবা। তোর আওয়াজ। ᱟᱫᱚ ᱱᱚᱜᱼᱚᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮᱦᱚᱸ ᱱᱚᱝᱠᱟ ᱦᱩᱭᱩᱜ ᱠᱟᱱᱟ᱾ ᱟᱵᱚ ᱟᱭᱢᱟ ᱡᱟᱭᱜᱟ ᱨᱮᱵᱚᱱ ᱧᱮᱞ ᱟᱠᱟᱫᱼᱟ ᱡᱮ ᱛᱤᱞᱠᱟᱹ ᱢᱩᱨᱢᱩᱣᱟᱜ ᱡᱟᱦᱟᱸ ᱢᱩᱨᱛᱤ, ᱚᱱᱟ ᱦᱚᱸᱠᱚ ᱨᱟᱹᱯᱩᱫ ᱮᱫ ᱠᱟᱱᱟ᱾ ᱵᱤᱨᱥᱟ ᱢᱩᱱᱰᱟᱣᱟᱜ ᱢᱩᱨᱛᱤ, ᱚᱱᱟ ᱦᱚᱸᱠᱚ ᱨᱟᱹᱯᱩᱫ ᱮᱫ ᱠᱟᱱᱟ᱾ ᱟᱨ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱡᱟᱦᱟᱸ ᱢᱩᱨᱛᱤ, ᱚᱱᱟ ᱦᱚᱸᱠᱚ ᱨᱟᱹᱯᱩᱫ ᱮᱫ ᱠᱟᱱᱟ᱾ ᱟᱫᱚ ᱥᱟᱹᱨᱤᱜᱮ ᱥᱟᱱᱛᱟᱲ ᱥᱚᱢᱟᱡᱽ ᱨᱮᱱ ᱦᱚᱲ ᱢᱟᱠᱚ ᱚᱱᱮ ᱠᱚ ᱢᱮᱱᱟ, ᱡᱟᱭᱜᱟ ᱡᱚᱢᱤ ᱠᱚ ᱨᱮᱡ ᱦᱚᱪᱚᱜ ᱠᱟᱱᱟ, ᱵᱩᱨᱩ ᱠᱚ ᱨᱮᱡ ᱦᱚᱪᱚᱜ ᱠᱟᱱᱟ, ᱚᱲᱟᱜ ᱠᱚ ᱨᱮᱡ ᱦᱚᱪᱚᱜ ᱠᱟᱱᱟ, ᱟᱨᱦᱚᱸ ᱮᱢᱟᱱᱟᱜ ᱥᱟᱱᱟᱢᱟᱜ ᱠᱚ ᱨᱮᱡ ᱦᱚᱪᱚᱜ ᱠᱟᱱᱟ, ᱵᱟᱹᱦᱩ ᱠᱩᱲᱤ, ᱠᱩᱲᱤ ᱠᱚᱦᱚᱸ ᱠᱚ ᱨᱮᱡ ᱦᱚᱪᱚᱜ ᱠᱟᱱᱟ᱾ ᱛᱚᱵᱮ ᱡᱟᱦᱟᱸᱭ ᱜᱚᱡ ᱪᱟᱞᱟᱣ ᱟᱠᱟᱱ ᱦᱚᱲ, ᱵᱤᱨ ᱵᱟᱱᱴᱟ ᱠᱚ, ᱱᱩᱠᱩ ᱦᱚᱸ ᱱᱤᱛᱚᱜ ᱟᱨ ᱥᱟᱱᱛᱤ ᱨᱮᱫᱚ ᱵᱟᱹᱱᱩᱜ ᱠᱚᱣᱟ᱾ ᱟᱨ ᱱᱚᱣᱟ ᱵᱟᱝ ᱥᱟᱱᱛᱤ ᱛᱮ ᱛᱟᱦᱮᱸ ᱨᱮᱱᱟᱜ ᱠᱟᱨᱚᱱ ᱦᱩᱭᱩᱜ ᱠᱟᱱᱟ, ᱡᱟᱦᱟᱸᱭ ᱟᱵᱚ ᱥᱚᱢᱟᱡᱽ ᱨᱮᱱ ᱦᱚᱲ ᱢᱮᱱᱟᱜ ᱵᱚᱱᱟ, ᱥᱟᱱᱟᱢ ᱦᱚᱲ ᱡᱟᱜᱽᱨᱩᱠᱛᱟ ᱵᱟᱹᱱᱩᱜ ᱵᱚᱱᱟ, ᱥᱤᱠᱠᱷᱟ ᱟᱵᱚ ᱛᱟᱞᱟᱨᱮ ᱟᱹᱰᱤ ᱠᱚᱢᱟᱣ ᱜᱮᱭᱟ, ᱟᱨ ᱚᱱᱟ ᱛᱮᱜᱮ ᱡᱩᱢᱤᱫ ᱵᱟᱝ ᱦᱩᱭᱩᱜ ᱠᱟᱱᱟ᱾ ᱟᱨ ᱡᱩᱢᱤᱫ ᱵᱟᱹᱱᱩᱜ ᱛᱮᱜᱮ ᱛᱮᱦᱮᱧ ᱥᱚᱢᱟᱡᱽ ᱱᱚᱝᱠᱟ ᱢᱤᱫᱴᱟᱝ ᱚᱵᱚᱥᱛᱷᱟ ᱨᱮ ᱛᱤᱸᱜᱩ ᱟᱠᱟᱱᱟ, ᱡᱟᱦᱟᱸ ᱨᱮᱫᱚ ᱥᱟᱱᱟᱢ ᱜᱮ, ᱥᱟᱱᱟᱢ ᱟᱹᱫᱤᱵᱟᱹᱥᱤ ᱟᱵᱚ ᱵᱚᱱ, ᱚᱱᱮ ᱠᱚ ᱢᱮᱱᱟ, ᱪᱷᱤᱛᱤ ᱵᱤᱛᱤ ᱟᱨ ᱚᱱᱮ ᱠᱚ ᱢᱮᱱᱟ, ᱴᱟᱢᱠᱟ ᱴᱟᱹᱠᱩᱨ ᱪᱟᱵᱟᱣ ᱠᱟᱱᱟ ᱵᱚᱱ᱾ ᱴᱷᱤᱠ ᱜᱮᱭᱟ, ᱟᱫᱚ ᱱᱩᱭ ᱦᱚᱲ ᱥᱟᱡᱟ ᱧᱟᱢ ᱦᱚᱪᱚᱭ ᱞᱟᱹᱠᱛᱤ ᱠᱟᱱᱟ᱾ ᱟᱨ ᱱᱩᱭ ᱦᱚᱲ ᱧᱮᱞᱮ ᱯᱮ, ᱯᱟᱹᱦᱤᱞᱮ ᱵᱟᱹᱲᱤᱡᱟ ᱟᱨ ᱤᱱᱟᱹ ᱛᱟᱭᱚᱢ ᱤᱠᱟᱹᱭ ᱠᱷᱚᱡᱟ᱾ ᱱᱚᱝᱠᱟ ᱛᱮᱫᱚ ᱪᱤᱠᱟᱹᱛᱮ ᱦᱩᱭᱩᱜᱼᱟ? ᱪᱤᱠᱟᱹᱛᱮ ᱦᱩᱭᱩᱜᱼᱟ? ᱤᱧ ᱦᱚᱸ ᱚᱱᱠᱟ ᱜᱮ ᱡᱟᱦᱟᱸᱭ ᱢᱤᱫᱴᱟᱝ ᱞᱟᱹᱴᱩ ᱦᱚᱲ ᱧᱩᱛᱩᱢ ᱛᱮᱧ ᱮᱜᱮᱨᱟ ᱟᱨ ᱛᱟᱭᱚᱢ ᱛᱮᱫᱚ ᱤᱠᱟᱹᱧ ᱠᱚᱭ ᱡᱚᱝᱟ᱾ ᱚᱱᱠᱟ ᱜᱮ ᱩᱱᱤ ᱨᱟᱥᱴᱨᱚᱯᱚᱛᱤ ᱡᱟᱦᱟᱸᱭ ᱢᱮᱱᱟᱭᱟ, ᱫᱨᱳᱯᱚᱫᱤ ᱢᱩᱨᱢᱩ, ᱱᱩᱭ ᱧᱩᱛᱩᱢ ᱛᱮᱦᱚᱸ ᱱᱚᱝᱠᱟ ᱜᱮ ᱦᱩᱭ ᱞᱮᱱᱟ ᱡᱮ ᱞᱟᱦᱟᱨᱮ ᱮᱜᱮᱨ ᱠᱮᱫᱟ ᱟᱨ ᱤᱱᱟᱹ ᱛᱟᱭᱚᱢ ᱫᱚ ᱤᱠᱟᱹᱭ ᱠᱷᱚᱡᱽ ᱠᱟᱱᱟ᱾ ᱟᱫᱚ ᱱᱚᱜᱼᱚ ᱱᱚᱝᱠᱟ ᱜᱮ ᱦᱩᱭᱩᱜ ᱠᱟᱱᱟ᱾ ᱢᱟᱱᱮ ᱟᱵᱚ ᱢᱤᱢᱤᱫ ᱜᱚᱴᱮᱡ ᱦᱚᱲ ᱠᱚ ᱵᱤᱰᱟᱹᱣ ᱵᱚᱱᱟ ᱡᱮ ᱱᱩᱠᱩ ᱦᱚᱲ ᱪᱮᱫ ᱠᱚ ᱪᱤᱠᱟᱹᱭᱟ, ᱵᱤᱨᱳᱫᱷ ᱟᱠᱚ ᱥᱮ ᱠᱚ ᱛᱷᱤᱨ ᱠᱚᱜᱼᱟ, ᱢᱟᱨ ᱞᱮᱣ ᱦᱮ ᱠᱟᱴ ᱞᱮᱣ ᱦᱮ, ᱱᱚᱝᱠᱟ ᱠᱚ ᱢᱮᱱᱟ ᱥᱮ ᱪᱤᱠᱟᱹᱜ ᱟᱠᱚ? ᱱᱚᱝᱠᱟᱱᱟᱜ ᱢᱤᱫᱴᱟᱝ ᱧᱮᱞ ᱥᱟᱱᱟᱭᱮᱫ ᱠᱚᱣᱟ ᱩᱱᱠᱩ᱾ ᱛᱮᱦᱮᱧ ᱥᱚᱢᱟᱡᱽ ᱢᱤᱫᱴᱟᱝ, ᱚᱱᱮ ᱠᱚ ᱢᱮᱱᱟ, ᱢᱟᱨᱟᱝ ᱵᱩᱨᱩ, ᱡᱟᱦᱟᱸ ᱫᱚ ᱟᱹᱰᱤ ᱢᱟᱨᱟᱝ ᱢᱤᱫᱴᱟᱝ ᱡᱟᱭᱜᱟ, ᱟᱨ ᱟᱹᱰᱤ ᱢᱟᱨᱟᱝ ᱢᱤᱫᱴᱟᱝ ᱵᱚᱸᱜᱟ ᱡᱟᱭᱜᱟ, ᱚᱱᱟ ᱡᱟᱭᱜᱟ ᱨᱮ ᱦᱮᱡ ᱠᱟᱛᱮ ᱦᱚᱸ ᱟᱵᱚ ᱛᱮᱦᱮᱧ ᱟᱹᱰᱤ ᱟᱭᱢᱟ ᱜᱟᱱ ᱦᱚᱲ ᱠᱚ ᱛᱷᱤᱨ ᱛᱷᱟᱨ ᱜᱮᱭᱟ᱾ ᱟᱨ ᱱᱚᱝᱠᱟᱱᱟᱜ ᱧᱮᱞ ᱛᱮᱜᱮ ᱯᱟᱥᱮᱡ ᱱᱚᱣᱟ ᱱᱚᱝᱠᱟᱱᱟᱜ ᱜᱷᱚᱴᱚᱱᱟ ᱦᱩᱭ ᱟᱠᱟᱱᱟ, ᱡᱟᱦᱟᱸ ᱞᱮᱠᱟ ᱞᱟᱦᱟᱨᱮ ᱜᱷᱚᱴᱚᱱᱟ, ᱟᱭᱢᱟ ᱜᱷᱚᱴᱚᱱᱟ ᱵᱚᱱ ᱧᱮᱞ ᱟᱠᱟᱫᱟ᱾ ᱟᱫᱚ ᱱᱚᱝᱠᱟ ᱮᱠᱮ ᱠᱚᱭ ᱥᱩᱢᱩᱝ ᱫᱚ ᱵᱟᱝ, ᱟᱨ ᱱᱩᱭ ᱦᱚᱲ ᱦᱚᱸ, ᱱᱩᱭ ᱦᱚᱲ ᱡᱟᱦᱟᱸᱭ ᱥᱟᱢᱟᱡᱤᱠ ᱥᱚᱝᱜᱚᱴᱷᱚᱱ ᱠᱚᱣᱟᱜ ᱟᱹᱭᱩᱨᱤᱭᱟᱹ ᱛᱮ, ᱟᱹᱭᱩᱨ ᱛᱮ ᱱᱩᱭ ᱦᱚᱲ ᱱᱤᱛᱚᱜ ᱡᱮᱦᱮᱞ ᱨᱮᱠᱚ ᱢᱮᱱᱟᱭᱟ, ᱡᱮᱦᱮᱞ ᱟᱠᱟᱫᱮᱭᱟ ᱠᱚ᱾ ᱟᱫᱚ ᱟᱹᱰᱤ ᱥᱟᱨᱦᱟᱣ ᱡᱟᱦᱟᱸᱭ ᱠᱚ ᱱᱚᱣᱟ ᱞᱟᱹᱜᱤᱫ ᱵᱤᱨᱳᱫᱷ ᱠᱚ ᱥᱚᱫᱚᱨ ᱞᱮᱜᱼᱟ᱾ ᱢᱟ ᱟᱫᱚ ᱥᱟᱱᱟᱢ ᱠᱚ ᱟᱵᱚ ᱱᱚᱣᱟ ᱞᱟᱹᱜᱤᱫ ᱦᱚᱸ ᱵᱤᱨᱳᱫᱷ ᱥᱚᱫᱚᱨ ᱞᱟᱹᱠᱛᱤ ᱠᱟᱱᱟ᱾ গতকাল পরীক্ষা দিতে যেয়ে যে পণ্ডিত রঘুনাথ মুর্মুর মূর্তির উপরে যে আমি আচরণ করেছি, তার জন্য আমি ক্ষমাপ্রার্থী। এরকম ভুল আমি জীবনে, ভবিষ্যতে কখনো আমি এরকম ভুল করব না, আমাকে যেন ক্ষমা করে দেওয়া হয়। আমি এরকম ভুল আর কখনো করব না। সবাইকার কাছে আমি ক্ষমা চাইছি, যেন আমাকে ক্ষমা করে দেওয়া হয়। এরকম ভুল আমি কোনো জীবনে, ভবিষ্যতে কখনো এরকম ভুল আর করব না।